ᱛᱚ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟᱯᱮ᱾ ᱟᱨ ᱵᱟᱹᱵᱩ ᱵᱷᱤᱰᱤᱭᱳ ᱵᱮᱱᱟᱣᱮᱫ ᱛᱟᱦᱮᱱᱟ, ᱛᱚ ᱤᱧ ᱦᱚᱸ ᱟᱫᱚᱧ ᱤᱠᱚᱭ ᱠᱮᱫᱮᱭᱟ ᱟᱨ ᱤᱧ ᱵᱮᱱᱟᱣ ᱤᱧ ᱞᱟᱜᱟᱣ ᱠᱮᱫᱟ᱾ अभी हम लोग पाकुड़ पे हैं। ᱦᱮᱸ, ᱛᱚ ᱯᱟᱠᱩᱲ ᱨᱮᱜᱮ ᱢᱮᱱᱟᱜ ᱞᱮᱭᱟ ᱛᱮᱦᱮᱧ ᱫᱚ᱾ ᱱᱚᱣᱟ ᱥᱮᱛᱟᱜ ᱥᱮᱛᱟᱜ ᱱᱟᱥᱛᱟ ᱵᱮᱱᱟᱣ ᱦᱩᱭᱩᱜ ᱠᱟᱱᱟ᱾ ᱟᱨ ᱵᱟᱹᱵᱩ ᱟᱡ ᱯᱟᱯᱟ ᱫᱚ ᱥᱮᱛᱟᱜ ᱨᱮ ᱪᱟᱞᱟᱣ ᱮᱱᱟ ᱰᱤᱭᱩᱴᱤ ᱞᱟᱹᱜᱤᱫ᱾ ᱛᱮᱦᱮᱧ ᱫᱚ 6 ᱵᱟᱡᱮ ᱠᱷᱚᱱ ᱰᱤᱭᱩᱴᱤ ᱢᱮᱱᱟᱜ ᱛᱟᱭᱟ᱾ ᱯᱩᱨᱟᱹ ᱩᱱᱠᱩ ᱱᱟᱨᱥ ᱠᱚ, ᱰᱚᱠᱴᱚᱨ ᱠᱚᱠᱚ ᱰᱤᱭᱩᱴᱤ ᱞᱮᱠᱟ ᱰᱤᱭᱩᱴᱤ ᱠᱚ ᱮᱢᱟ ᱠᱟᱜ ᱠᱚᱣᱟ ᱱᱤᱭᱟᱹ ᱫᱷᱟᱣ ᱫᱚ, ᱢᱚᱨᱱᱤᱝ, ᱤᱵᱷᱤᱱᱤᱝ ᱟᱨ ᱯᱷᱤᱨ ᱱᱟᱭᱤᱴ ᱦᱚᱸ᱾ ᱛᱚ 6 ᱵᱟᱡᱮ ᱠᱷᱚᱱ ᱦᱮᱱᱟᱜ ᱛᱟᱭᱟ᱾ ᱛᱚ ᱪᱟᱞᱟᱣ ᱮᱱᱟ ᱮᱱᱟᱱ ᱥᱮᱛᱟᱜ ᱨᱮ᱾ ᱟᱫᱚ ᱱᱤᱛᱚᱜ ᱫᱚ ᱱᱟᱥᱛᱟ ᱵᱮᱱᱟᱣ ᱦᱩᱭᱩᱜ ᱠᱟᱱᱟ ᱟᱨ ᱚᱱᱟᱜᱮ ᱤᱫᱤᱭᱟᱭ ᱦᱩᱭᱩᱜᱼᱟ ᱦᱟᱸᱜ᱾ ᱯᱟᱨᱟᱴᱷᱟ ᱛᱮᱦᱮᱧ ᱫᱚ ᱟᱹᱠᱤᱱ ᱮᱥᱠᱟᱨ ᱠᱤᱱ ᱛᱟᱦᱮᱸ ᱠᱟᱱᱟ, ᱵᱟᱹᱠᱤᱱ ᱵᱮᱱᱟᱣᱟ ᱦᱟᱱᱟ ᱱᱚᱣᱟ ᱱᱟᱥᱛᱟ᱾ ᱛᱚ ᱛᱮᱦᱮᱧ ᱫᱚ ᱢᱮᱱᱫᱟ ᱪᱚᱞᱚ ᱯᱟᱨᱟᱴᱷᱟ ᱵᱚᱱ ᱵᱮᱱᱟᱣ ᱠᱮᱫᱟ᱾ कौन वाला? कौन वाला बाबू? ये दोनों 10 रुपये। इधर ला, इधर ला, अंधकार है। ये दोनों 10 रुपये चलेगा? हाँ, चल जाएगा। तो दोनों लेके जाओगे? ये वाला 10 रुपया ना? क्या हुआ? ये वाला 10 रुपया चलता है? हाँ, चलता है। अंदर इधर। ओए, कहाँ जा रहा है? कहाँ जा रहा है? बताते हुए। दुकान। ᱫᱩᱠᱟᱱ ᱟᱨ ᱱᱚᱰᱮ ᱥᱮ ᱚᱲᱟᱜ ᱯᱷᱮᱰ ᱨᱮᱜᱮ ᱫᱩᱠᱟᱱ ᱢᱮᱱᱟᱜᱼᱟ᱾ ᱛᱚ ᱵᱟᱹᱵᱩ ᱫᱚ ᱥᱮᱛᱟᱜ ᱠᱷᱚᱱ ᱮ ᱦᱟᱛᱟᱣᱟ ᱚᱸᱰᱮ ᱠᱷᱚᱱ᱾ कितना पैसा लेके जा रहे हो? हाँ? 10। ᱟᱨ ᱱᱤᱛᱚᱜ ᱫᱚ ᱡᱚᱛᱚ ᱱᱟᱥᱛᱟ ᱠᱚ ᱵᱮᱱᱟᱣ ᱵᱟᱲᱟ ᱦᱩᱭᱱᱟ, ᱥᱟᱹᱛ ᱮᱱᱟ᱾ ᱟᱨ ᱵᱟᱹᱵᱩ ᱛᱟᱹᱠᱤᱱ ᱫᱚᱠᱤᱱ ᱪᱟᱞᱟᱣᱱᱟ, ᱟᱡ ᱯᱟᱯᱟ ᱱᱟᱥᱛᱟ ᱤᱫᱤ ᱦᱚᱴᱚᱣᱟᱭ᱾ ᱟᱹᱰᱤ ᱥᱟᱺᱜᱤᱧ ᱨᱮ ᱚᱯᱷᱤᱥ ᱦᱚᱸ ᱢᱮᱱᱟᱜᱼᱟ᱾ ᱟᱨ ᱢᱚᱛᱞᱚᱵ 15-20 ᱢᱤᱱᱤᱴ ᱞᱟᱜᱟᱜᱼᱟ ᱥᱮ ᱰᱷᱮᱨ ᱧᱚᱜ ᱜᱮ᱾ ᱛᱚ ᱚᱸᱰᱮ ᱠᱤᱱ ᱪᱟᱞᱟᱣᱱᱟ᱾ ᱟᱨ ᱱᱤᱛᱚᱜ ᱫᱚ ᱤᱧ ᱱᱟᱥᱛᱟᱜ ᱠᱟᱱ ᱛᱟᱞᱮᱭᱟ᱾ ᱟᱨ ᱟᱭᱢᱟ ᱰᱷᱮᱨ ᱠᱤᱪᱨᱤᱡ ᱠᱚ ᱢᱟᱹᱭᱞᱟᱹᱣ ᱠᱟᱱᱟ, ᱨᱩᱢ ᱠᱚ ᱢᱟᱹᱭᱞᱟᱹ, ᱛᱚ ᱚᱱᱟ ᱠᱚ ᱟᱨᱦᱚᱸ ᱥᱟᱯᱷᱟᱭ ᱦᱩᱭᱩᱜᱼᱟ᱾ ᱛᱮᱦᱮᱧ ᱫᱚ ᱯᱩᱨᱟᱹ ᱥᱟᱯᱷᱟᱭ ᱚᱵᱷᱤᱭᱟᱱ ᱨᱮ ᱢᱮᱱᱟᱜ ᱞᱤᱧᱟᱹ ᱤᱧ ᱟᱨ ᱫᱤᱫᱤ ᱫᱚ᱾ ᱦᱟᱱᱟ ᱱᱟᱣᱟ ᱞᱤᱧ ᱧᱮᱞ ᱧᱟᱢ ᱮᱫᱟ ᱢᱟᱹᱭᱞᱟᱹ ᱜᱮ᱾ ᱛᱚ ᱚᱱᱟ ᱠᱚ ᱥᱟᱯᱷᱟ ᱵᱟᱲᱟᱭ ᱦᱩᱭᱩᱜᱼᱟ᱾ ᱚᱱᱟ ᱠᱤᱪᱨᱤᱡ ᱠᱚᱦᱚᱸ ᱥᱚᱨᱚᱯ ᱠᱟᱛᱟᱞᱟᱝ ᱢᱮ᱾ ᱵᱟᱝ ᱠᱷᱟᱹᱞᱤᱭᱟ? ᱟᱨ ᱢᱚᱱᱳᱡᱽ ᱵᱟᱵᱩᱭ ᱪᱟᱞᱟᱣ ᱞᱮᱱ ᱛᱟᱞᱤᱧ ᱦᱟᱹᱴᱤᱭᱟᱹ ᱥᱮᱫ ᱠᱷᱚᱱ ᱩᱫ ᱮ ᱟᱹᱜᱩ ᱠᱟᱜᱼᱟ ᱱᱚᱜᱼᱚᱭ᱾ ᱚᱨᱛᱩᱫ ᱩᱫ ᱥᱮ ᱵᱚᱛᱟᱢ ᱩᱫ ᱚᱠᱟᱴᱟᱜ? ᱵᱚᱛᱟᱢ ᱩᱫ᱾ ᱵᱚᱛᱟᱢ ᱩᱫ᱾ ᱛᱚ ᱚᱱᱟ ᱜᱮᱠᱤᱱ ᱥᱟᱯᱷᱟ ᱠᱟᱱᱟ᱾ ᱯᱟᱠᱟ ᱰᱷᱮᱨ ᱜᱮ, ᱦᱮᱸ᱾ ᱰᱷᱮᱨ ᱜᱮ᱾ 1 ᱠᱤᱞᱳ ᱜᱟᱱ ᱠᱚ ᱮᱢ ᱮᱱᱟ᱾ 1 ᱠᱤᱞᱳ? 1 ᱠᱤᱞᱳ ᱫᱚ ᱵᱚᱞᱮ ᱡᱩᱲᱩ ᱦᱤᱥᱟᱹᱵ ᱛᱮ ᱠᱟᱱᱟ᱾ ᱚ᱾ 20 ᱴᱟᱠᱟ ᱡᱟᱹᱨᱩᱲ᱾ ᱟᱨ ᱱᱤᱛᱚᱜ ᱫᱚ ᱵᱮᱱᱟᱣ ᱦᱩᱭᱩᱜ ᱠᱟᱱᱟ ᱱᱚᱛᱮ ᱨᱮ ᱪᱤᱠᱮᱱ᱾ ᱤᱧ ᱵᱮᱱᱟᱣᱮᱫ ᱠᱟᱱ ᱛᱟᱞᱮᱭᱟ᱾ ᱡᱟᱹᱥᱛᱤ ᱫᱚ ᱵᱟᱹᱧ ᱵᱟᱲᱟᱭᱟ ᱵᱚᱞᱮ, ᱮᱱᱦᱚᱸ ᱤᱧᱤᱧ ᱵᱮᱱᱟᱣᱮᱫ ᱠᱟᱱᱟ᱾ ᱟᱨ ᱩᱫ ᱞᱮ ᱩᱛᱩᱭᱟ ᱛᱮᱦᱮᱧ ᱫᱚ, ᱯᱩᱨᱟᱹ ᱮᱠᱫᱚᱢ ᱢᱟᱡᱮᱫᱟᱨ ᱡᱚᱢ ᱦᱩᱭᱩᱜᱼᱟ ᱩᱫ ᱵᱚᱞᱮ᱾ ᱟᱨ ᱫᱤᱫᱤ ᱫᱚ ᱦᱟᱱᱮ ᱦᱟᱱᱛᱮ ᱨᱮ ᱩᱫ ᱮ ᱜᱮᱫ ᱫᱟ᱾ ᱟᱨ ᱵᱟᱹᱵᱩ ᱫᱚ ᱱᱚᱱᱛᱮ ᱠᱷᱚᱱ ᱯᱩᱨᱟᱹ ᱮᱱᱟᱝ ᱠᱷᱚᱱ ᱠᱚ ᱮᱢᱚᱜ ᱠᱟᱱᱟ, "ᱢᱟᱢᱢᱤ, ᱢᱟᱢᱢᱤ!" ᱢᱮᱢᱮ ᱠᱟᱱᱟᱭ ᱤᱧ ᱵᱟᱹᱵᱩ ᱨᱮᱱ ᱫᱚ᱾ ᱚᱠᱟᱭ ᱪᱮ? ᱚᱠᱟᱭ ᱱᱟᱭ? ᱱᱚᱰᱮ? ᱮᱱᱛᱮ ᱩᱠᱩ ᱠᱟᱱᱟᱭ ᱚᱠᱟ ᱥᱮᱫ ᱪᱚ᱾ ᱳᱭ, ᱭᱟ᱾ ᱚᱱᱟᱜᱮ, ᱚᱱᱟᱜᱮ᱾ ᱟᱨ ᱛᱷᱚᱲᱟ ᱜᱟᱱ ᱞᱟᱹᱥᱩᱱ ᱤᱧ ᱞᱟᱜᱟᱣ ᱠᱟᱱᱟ᱾ ᱨᱤᱫ ᱴᱷᱤᱠ ᱠᱟᱫᱟᱞᱮ ᱛᱚ, ᱚᱱᱟᱜᱤᱧ ᱞᱟᱜᱟᱣ ᱮᱫᱟ᱾ ᱟᱨ ᱵᱟᱰᱟᱭ ᱯᱮᱥᱮ ᱱᱤᱭᱟᱹ ᱢᱚᱛᱞᱚᱵ ᱛᱤᱱᱟᱹᱜ ᱨᱮᱭᱟᱜ ᱩᱫ ᱠᱟᱱᱟ? ᱢᱟᱛᱨᱚ 100 ᱴᱟᱠᱟ ᱨᱮᱭᱟᱜ ᱩᱫ ᱠᱟᱱᱟ, ᱩᱱᱟᱹᱜ ᱰᱷᱮᱨ᱾ ᱟᱨ ᱫᱩᱢᱠᱟ ᱨᱮᱢᱟ ᱱᱤᱭᱟᱹ ᱜᱮ ᱦᱩᱭ ᱠᱚᱜᱼᱟ 400 ᱴᱟᱠᱟ ᱨᱮᱭᱟᱜ᱾ ᱱᱚᱰᱮ ᱥᱚᱥᱛᱟ ᱧᱚᱜ ᱩᱫ ᱧᱟᱢᱚᱜ ᱠᱟᱱᱟ᱾ ᱛᱚ ᱵᱟᱥ, ᱢᱚᱥᱟᱞᱟ ᱤᱥᱤᱱ ᱠᱟᱛᱮ ᱱᱤᱭᱟᱹ ᱰᱟᱞᱟᱣ ᱦᱩᱭᱩᱜᱼᱟ᱾ ᱟᱨ ᱯᱩᱨᱟᱹ ᱥᱤᱢᱯᱚᱞ ᱵᱮᱱᱟᱣ ᱦᱩᱭᱩᱜ ᱠᱟᱱᱟ, ᱡᱟᱹᱥᱛᱤ ᱱᱚᱣᱟ ᱨᱮ ᱪᱮᱫ ᱫᱟᱢ ᱛᱟᱦᱮᱸ ᱵᱟᱹᱱᱩᱜᱼᱟ, ᱱᱚᱝᱠᱟ ᱥᱟᱫᱷᱟᱨᱚᱱ ᱜᱮ ᱱᱚᱣᱟ ᱩᱛᱩ ᱫᱚ ᱟᱞᱮ ᱥᱤᱵᱤᱞ ᱜᱮᱭᱟ᱾ ᱱᱤᱛᱚᱜ ᱨᱮᱜᱮ ᱛᱷᱚᱲᱟ ᱜᱟᱱ ᱵᱩᱞᱩᱝ ᱤᱧ ᱞᱟᱜᱟᱣᱟ, ᱛᱚ ᱜᱟᱞᱟᱜᱼᱟ᱾ ᱩᱱᱟᱹᱜ ᱰᱷᱮᱨ ᱦᱩᱭ ᱠᱟᱱ ᱥᱮ? ᱟᱭᱢᱟ ᱰᱷᱮᱨ ᱵᱟᱝ? ᱟᱨ ᱵᱟᱹᱵᱩ ᱫᱚ ᱫᱤᱱ ᱢᱟᱱᱮ ᱜᱟᱛᱮ ᱦᱚᱪᱚᱭᱮᱫᱤᱧᱟ, ᱟᱫᱚ ᱚᱱᱟᱛᱮ ᱱᱤᱛᱚᱜ ᱫᱚᱞᱤᱧ ᱢᱮᱛᱟᱭ ᱠᱟᱱᱟ, "ᱯᱨᱤᱝᱜᱚᱞᱥ ᱡᱚᱢ ᱢᱮ", ᱟᱨ ᱟᱹᱞᱤᱧ ᱦᱚᱸᱞᱤᱧ ᱡᱚᱢ ᱵᱟᱲᱟᱭ ᱠᱟᱱᱟ᱾ ᱯᱩᱨᱟᱹ ᱥᱤᱵᱤᱞ ᱜᱮᱭᱟ ᱤᱧ ᱦᱚᱸ ᱱᱚᱣᱟ᱾ बच्चा। एक चीज बच्चा। एक चीज बच्चा। मम्मी। एक चीज बच्चा। मम्मी दीदी ना शर्माती है, इसलिए वो ज्यादातर फेस नहीं दिखाती है। अच्छा। कब शर्माना खत्म होगा दीदी? हाँ दीदी। कहाँ शर्मा रहा है? ᱯᱟᱦᱞᱟ᱾ ᱯᱩᱨᱟᱹ ᱥᱤᱵᱤᱞᱟ ᱱᱚᱣᱟ᱾ ᱟᱡ ᱯᱟᱯᱟᱭ ᱦᱟᱛᱟᱣ ᱴᱷᱤᱠ ᱠᱟᱫ ᱛᱟᱦᱮᱸ, ᱦᱚᱞᱟᱱᱟᱜ ᱵᱷᱤᱰᱤᱭᱳ ᱯᱮ ᱧᱮᱞ ᱞᱮᱫ ᱞᱮᱠᱟ, ᱛᱚ ᱛᱤᱦᱤᱧ ᱫᱚ ᱱᱚᱣᱟ ᱞᱮ ᱡᱚᱢᱮᱫ ᱠᱟᱱᱟ, ᱴᱟᱭᱤᱢ ᱯᱟᱥ᱾ हम पापा का बोलेंगे और आपको खरीदेंगे। हाँ, ये है, अनहेल्दी है। घर जाते हुए खरीदेंगे। हाँ। घर तो नहीं जाएंगे। ᱚᱱᱟ ᱱᱚᱝᱠᱟ ᱜᱟᱞᱟᱣ ᱦᱩᱭᱩᱜᱼᱟ ᱱᱟ᱾ ᱟᱨ ᱱᱚᱣᱟ ᱠᱚ ᱟᱭᱢᱟ ᱰᱷᱮᱨ ᱫᱟᱜ ᱮᱱᱟᱝ ᱨᱮ ᱛᱟᱦᱮᱸ ᱠᱟᱱᱟ, ᱱᱤᱛᱚᱜ ᱠᱚᱢ ᱧᱚᱜ ᱮᱱᱟ᱾ ᱟᱫᱚ ᱱᱤᱛᱚᱜ ᱱᱚᱣᱟ ᱨᱮ ᱢᱟᱥᱟᱞᱟ᱾ ᱪᱮᱫ ᱥᱚᱭᱮᱱᱟ? ᱭᱟᱢᱤ ᱭᱟᱢᱤ ᱵᱮᱱᱟᱜ ᱠᱟᱱᱟ᱾ ᱚᱞ ᱠᱤᱪᱮᱱ ᱫᱚ ᱪᱤᱠᱮᱱ ᱦᱚᱸ ᱱᱚᱜᱼᱚᱭ ᱵᱮᱱᱟᱣᱮᱱ ᱛᱟᱞᱮᱭᱟ᱾ ᱨᱳᱞ ᱱᱟ ᱡᱤᱞ ᱦᱚᱸ᱾ ᱟᱨ ᱯᱩᱨᱟᱹ ᱵᱟᱭ ᱠᱟᱴᱚ ᱥᱩᱨᱮ ᱠᱚ ᱡᱟᱸᱜᱟ ᱱᱟ᱾ ᱯᱩᱨᱟᱹ ᱞᱟᱹᱴᱩ ᱜᱮ᱾ ᱟᱯᱱᱟᱨ ᱛᱮ ᱵᱟᱢ ᱜᱮᱫ ᱠᱷᱟᱱ ᱚᱱᱠᱟ ᱜᱮ᱾ ᱛᱚ ᱵᱟᱵᱟ ᱟᱨ ᱯᱟᱯᱟ ᱰᱤᱭᱩᱴᱤ ᱠᱟᱛᱮ ᱦᱮᱡ ᱮᱱ ᱛᱟᱞᱮᱭᱟ, ᱫᱟᱠᱟ ᱞᱩ ᱦᱩᱭᱩᱜ ᱠᱟᱱᱟ ᱱᱚᱜᱼᱚᱭ ᱱᱤᱛᱚᱜ ᱫᱚ᱾ ᱦᱮᱞᱳ, ᱢᱟ ᱞᱩᱭ ᱯᱮ ᱥᱮ ᱵᱟᱝ? ᱟᱨ ᱦᱚᱸᱜᱼᱚ ᱱᱚᱝᱠᱟ ᱩᱛᱩᱭᱮᱱ ᱛᱟᱞᱮᱭᱟ ᱩᱵ ᱫᱚ ᱱᱚᱜᱼᱚᱭ᱾ ᱱᱚᱝᱠᱟ᱾ ᱟᱹᱰᱤ ᱥᱤᱵᱤᱞ ᱠᱟᱱᱟ᱾ ᱛᱚ ᱛᱤᱦᱤᱧᱟᱜ ᱛᱷᱟᱹᱞᱤ ᱫᱚ ᱱᱚᱜᱼᱚᱭ ᱡᱤᱞ ᱩᱛᱩ ᱦᱮᱱᱟᱜᱼᱟ ᱥᱟᱶᱛᱮ᱾ ᱛᱚ आप हमको खिला दो। ठीक है, हम नहीं खाएंगे। हम खिला देंगे। ᱣᱟᱣ᱾ ᱣᱟᱣ, ᱛᱤᱦᱤᱧᱟᱜ ᱫᱟᱠᱟ ᱫᱚ᱾ ᱥᱤᱵᱤᱞ᱾ ᱛᱤᱦᱤᱧᱟᱜ ᱫᱟᱠᱟ ᱫᱚ ᱟᱹᱰᱤ ᱥᱤᱵᱤᱞ᱾ ᱱᱚᱜᱼᱚᱭ ᱱᱚᱣᱟ ᱫᱚ ᱠᱟᱱᱟ ᱚᱱᱟ ᱥᱟᱹᱨᱩ ᱟᱲᱟᱜ ᱨᱮᱭᱟᱜ ᱩᱛᱩ᱾ ᱥᱟᱹᱨᱩ ᱟᱲᱟᱜ ᱚᱠᱟ ᱞᱮᱠᱟ ᱠᱚ ᱩᱛᱩ ᱠᱟᱜᱼᱟ, ᱢᱟ ᱠᱟᱱᱟ ᱞᱮ ᱮᱢ ᱠᱟᱜ ᱞᱮᱭᱟ᱾ मन कर रहा है हम खाएं। बड़ी अजीब है। ᱦᱳᱭ, ᱫᱟᱠᱟ ᱡᱚᱢ ᱵᱟᱲᱟ ᱠᱟᱛᱮ ᱱᱤᱛᱚᱜ ᱫᱚᱞᱮ ᱢᱚᱦᱰᱟᱣ ᱠᱟᱱᱟ ᱵᱟᱡᱟᱨ ᱥᱮᱫ᱾ ᱟᱨ ᱚᱠᱟ ᱠᱚᱛᱮ ᱦᱟᱸᱜ ᱪᱟᱞᱟᱜᱼᱟ, ᱵᱟᱹᱵᱩᱭ ᱤᱫᱤ ᱞᱮᱭᱟ ᱦᱟᱸᱜ, ᱩᱱᱤᱭ ᱢᱮᱱᱫᱟ ᱦᱟᱱᱛᱮᱧ ᱪᱟᱞᱟᱜᱼᱟ, ᱱᱚᱛᱮᱧ ᱪᱟᱞᱟᱜᱼᱟ᱾ ᱛᱚ ᱚᱱᱟ ᱤᱭᱟᱹᱛᱮ ᱥᱟᱯᱲᱟᱣ ᱠᱟᱱᱟᱞᱮ᱾ ᱤᱫᱷᱟᱨ ᱦᱟᱸᱜ ᱵᱟᱹᱵᱩ, ᱥᱟᱭᱤᱰ ᱦᱚᱴᱚ᱾ ᱛᱚ ᱦᱮᱡ ᱞᱮᱱᱟᱞᱮ ᱥᱢᱟᱨᱴ ᱵᱟᱡᱟᱨ, ᱟᱨ ᱛᱷᱚᱲᱟ ᱵᱚᱦᱩᱛ ᱥᱟᱢᱟᱱ ᱞᱮ ᱦᱟᱛᱟᱣ ᱠᱮᱫᱟ᱾ ᱟᱨ ᱱᱤᱛᱚᱜ ᱫᱚᱞᱮ ᱨᱩᱣᱟᱹᱲᱚᱜ ᱠᱟᱱᱟ ᱟᱨᱦᱚᱸ ᱱᱚᱸᱰᱮ ᱠᱷᱚᱡ᱾ ᱟᱭ, ᱩᱱᱤ ᱪᱤᱠᱟ ᱵᱟᱲᱟᱭ ᱠᱟᱱᱟ? ᱦᱤᱡᱩᱜ ᱢᱮ᱾ ᱟᱢ ᱫᱚᱭ ᱵᱟᱲᱟᱭᱟ᱾ ᱱᱚᱜᱼᱚᱭ ᱱᱤᱛᱚᱜ ᱫᱚᱞᱮ ᱦᱮᱡ ᱠᱟᱱᱟ ᱯᱟᱨᱠ ᱛᱮ, ᱠᱤᱭᱩᱸᱠᱤ ᱯᱤᱪᱷᱞᱮ ᱵᱟᱨ ᱡᱚᱵ ᱯᱟᱨᱠ ᱞᱮ ᱦᱮᱡ ᱞᱮᱱᱟ ᱥᱮ, ᱟᱫᱚ ᱵᱟᱹᱵᱩ ᱫᱚ ᱡᱟᱸᱜᱟ ᱦᱟᱹᱥᱩ ᱞᱮᱫᱮᱭᱟ, ᱩᱱ ᱫᱚ ᱯᱟᱨᱠ ᱨᱮ ᱵᱟᱭ ᱫᱟᱬᱟ ᱵᱟᱲᱟ ᱫᱟᱲᱮᱭᱟᱫᱟ᱾ ᱟᱫᱚ ᱚᱱᱟᱛᱮ ᱟᱨᱦᱚᱸ ᱯᱟᱨᱠ ᱮ ᱟᱹᱜᱩ ᱟᱠᱟᱫ ᱞᱮᱭᱟ᱾ ᱱᱩᱭ ᱯᱟᱹᱠᱩᱲ ᱨᱮᱭᱟᱜ ᱪᱮᱫ ᱯᱟᱨᱠ ᱠᱟᱱᱟ ᱵᱟᱹᱵᱩ? ᱥᱤᱫᱚ ᱠᱟᱹᱱᱦᱩ ᱯᱟᱨᱠ᱾ ᱢᱩᱱᱱᱟᱭ ᱫᱟᱭ᱾ ᱵᱟᱹᱵᱩ ᱫᱚ ᱱᱚᱣᱟ ᱯᱟᱨᱠ ᱮ ᱢᱮᱛᱟᱣᱟᱜ ᱠᱟᱱᱟ ᱢᱩᱱᱱᱟ ᱯᱟᱨᱠ᱾ मुन्ना पार्क। ᱢᱩᱱᱱᱟ ᱯᱟᱨᱠ᱾ ᱚᱱᱟ ᱢᱚᱥᱛ ᱛᱮ ᱵᱟᱹᱵᱩᱭ ᱢᱮᱱᱫᱟ᱾ ᱱᱤᱭᱟᱹ ᱫᱷᱟᱣ ᱫᱚ ᱧᱮᱞ ᱫᱟᱭ, ᱞᱟᱦᱟ ᱫᱷᱟᱣ ᱢᱟ ᱡᱟᱸᱜᱟ ᱦᱟᱹᱥᱩᱭᱮᱫᱮ ᱛᱟᱦᱮᱸ᱾ पलटी खा जाएगी। पलटी खा जाएगी। ᱫᱮᱡ ᱜᱤᱫᱽᱨᱟᱹ ᱦᱟᱹᱱᱤ ᱢᱟ ᱚᱱᱠᱟᱜ ᱠᱟᱱᱟ᱾ ᱚᱸᱰᱮ ᱵᱟᱹᱵᱩ ᱩᱞᱴᱟᱹᱜ ᱠᱟᱱ ᱛᱟᱦᱮᱸ ᱛᱟᱞᱮᱭᱟ᱾ आराम आराम से करना है। ᱟᱨᱮ ᱚᱱᱠᱟ ᱠᱟᱱ ᱜᱮᱭᱟ, ᱚᱸᱰᱮ ᱫᱚᱥᱨᱟ ᱧᱚᱜ ᱠᱚ ᱵᱮᱱᱟᱣ ᱠᱟᱜᱼᱟ᱾ ᱦᱮᱸ, ᱯᱷᱮᱰ ᱱᱟ, ᱦᱤᱡᱩᱜ ᱢᱮ᱾ ᱢᱚᱡᱽ ᱢᱚᱡᱽ ᱛᱮ ᱦᱤᱡᱩᱜ ᱢᱮ, ᱡᱟᱸᱜᱟ ᱠᱚ ᱨᱟᱹᱯᱩᱫ ᱠᱚᱜ ᱛᱟᱢᱟ᱾ हाँ, वो ऐसे ही है, इसीलिए। पिछवाड़ा टूटेगा बाबू का। दर्द करेगा, आराम आराम से। हाँ, हो गया आराम से। ᱟᱨ ᱱᱚᱣᱟ ᱯᱟᱨᱠ ᱨᱮ ᱥᱮ ᱛᱤᱱᱟᱹᱜ ᱞᱟᱦᱟ ᱫᱷᱟᱣ ᱞᱮ ᱦᱮᱡ ᱞᱮᱱᱟ, ᱢᱚᱡᱽ ᱜᱮ ᱟᱹᱭᱠᱟᱹᱜ ᱠᱟᱱ ᱛᱟᱦᱮᱱᱟ, ᱱᱤᱭᱟᱹ ᱫᱷᱟᱣ ᱦᱚᱸ ᱢᱚᱡᱽ ᱜᱮ ᱟᱹᱭᱠᱟᱹᱜ ᱠᱟᱱᱟ᱾ ᱢᱮᱱᱴᱮᱱ ᱠᱟᱛᱮ ᱠᱚ ᱫᱚᱦᱚ ᱠᱟᱫᱟ ᱱᱤᱭᱟᱹ ᱯᱟᱨᱠ᱾ ᱜᱤᱫᱽᱨᱟᱹ ᱞᱟᱹᱜᱤᱫ ᱴᱷᱤᱠ ᱜᱮᱭᱟ, ᱜᱟᱛᱮ ᱵᱟᱲᱟᱜ ᱞᱟᱹᱜᱤᱫ᱾ ᱚᱱᱟᱛᱮ ᱵᱟᱹᱵᱩ ᱛᱮᱦᱮᱧ ᱵᱚᱞ ᱮᱱᱮᱡ ᱮ ᱥᱠᱤᱯ ᱠᱟᱛᱮ ᱱᱚᱛᱮ ᱦᱮᱡ ᱦᱚᱪᱚ ᱟᱠᱟᱫ ᱞᱮᱭᱟ᱾ ᱪᱮᱫ ᱠᱟᱱᱟ ᱱᱚᱣᱟ ᱫᱚ? ᱜᱷᱟᱱᱴᱟ᱾ ए बाबू, एक सीट खाली है। ᱪᱤᱠᱟᱹ ᱠᱚ ᱟᱫᱚ ᱱᱚᱣᱟ ᱨᱮ? ᱚᱠᱚᱭ ᱵᱟᱲᱟᱭ ᱫᱚ ᱵᱟᱞᱮ ᱵᱟᱪᱤᱠᱟ ᱠᱚ, ᱱᱩᱠᱩ ᱠᱚ ᱜᱚᱫᱚᱜ ᱛᱷᱟᱠᱟᱣ ᱠᱟᱱᱟ᱾ हाँ, हो गया। रुको ना, झूलते हैं एक बार। इधर में भी चला, खाली हो गया बस। और खुद स्लाइड करेंगे। ए पप्पा, हमको झुलाओ। मजा आ रहा है बाबू? क्या हुआ? ᱟᱫᱚ ᱠᱟᱹᱴᱤᱡ ᱜᱤᱫᱽᱨᱟᱹ ᱢᱟ ᱴᱨᱮᱱ ᱨᱮ, ᱟᱨᱦᱚᱸ ᱤᱧ ᱟᱨ ᱯᱟᱯᱟ ᱛᱤᱧ ᱞᱤᱧ ᱫᱮᱡ ᱮᱱᱟ, ᱵᱟᱹᱞᱤᱧ ᱥᱟᱦᱚᱵᱚᱜ ᱠᱟᱱ ᱛᱟᱦᱮᱱᱟ ᱥᱮ, ᱡᱚᱵᱚᱨᱡᱚᱥᱛᱤ ᱞᱤᱧ ᱴᱷᱩᱥᱟᱹᱣ ᱠᱟᱱ ᱛᱟᱦᱮᱱᱟ ᱚᱸᱰᱮ᱾ मम्मी, मंकी बार नहीं है। कहाँ मंकी बार है? है क्या? हमको नहीं पता। है, है। जाओ। ᱛᱚ ᱚᱲᱟᱜ ᱛᱮᱞᱮ ᱦᱮᱡ ᱮᱱᱟ ᱱᱤᱛᱚᱜ ᱫᱚ, ᱟᱨ ᱱᱚᱜᱼᱚᱭ ᱵᱟᱹᱵᱩᱣᱟᱜ ᱴᱚᱭ, ᱟᱨ ᱪᱮᱫ ᱞᱮᱠᱟ ᱠᱚ ᱜᱟᱛᱮᱜᱼᱟ ᱚᱱᱟ ᱵᱟᱭ ᱵᱟᱰᱟᱭᱟ᱾ 32 मतलब 32। ᱦᱮᱸ, 32 ᱢᱟᱱᱮ 32᱾ ᱟᱨ ᱚᱱᱮ ᱚᱱᱟ ᱤᱭᱟᱹ ᱦᱟᱛᱟᱣ ᱠᱟᱫᱟᱞᱮ ᱴᱚᱭ, ᱟᱨ ᱚᱠᱟ ᱞᱮᱠᱟ ᱦᱟᱸᱜ ᱜᱟᱛᱮ ᱦᱚᱪᱚᱭᱮᱫ ᱞᱮᱭᱟ᱾ ᱟᱨ ᱱᱚᱜᱼᱚᱭ ᱠᱚ ᱛᱟᱭ ᱥᱟᱢᱟᱱ᱾ बाद में खिलाऊंगा। बाद में खिलाओगे? ये? नहीं, गरम करना होगा उसके लिए। ᱛᱚ ᱪᱚᱞᱚ, ᱱᱤᱛᱚᱜ ᱫᱚ ᱵᱚᱫᱚᱞ ᱵᱟᱲᱟᱜ ᱟᱞᱮ ᱟᱨ ᱤᱥᱤᱱ ᱵᱟᱲᱟᱭ ᱦᱩᱭᱩᱜᱼᱟ᱾ ᱛᱚ ᱱᱤᱭᱟᱹ ᱵᱞᱚᱜ ᱦᱚᱸ ᱱᱮᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ, ᱥᱟᱵ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱩᱥᱟᱹᱨᱟ ᱩᱥᱟᱹᱨᱟ᱾ ᱟᱨ ᱱᱚᱜᱼᱚ ᱱᱚᱣᱟ ᱠᱚᱨᱮ ᱚᱱᱟ ᱰᱷᱮᱨ ᱠᱤᱪᱨᱤᱡ ᱢᱮᱱᱟᱜᱼᱟ, ᱱᱚᱣᱟ ᱠᱚ ᱥᱟᱯᱷᱟᱭ ᱦᱩᱭᱩᱜᱼᱟ ᱱᱤᱛᱚᱜ ᱫᱚ᱾ ᱛᱚ ᱢᱟ ᱛᱚᱵᱮ ᱡᱚᱛᱚ ᱠᱚ ᱧᱤᱫᱟᱹ ᱡᱚᱦᱟᱨ, ᱟᱨ ᱡᱚᱛᱚ ᱠᱚᱜᱮ ᱡᱚᱦᱟᱨ᱾ यहाँ पाकुड़ में है।